ᱦᱚᱧᱦᱟᱨᱤᱧ ᱱᱤᱛ ᱛᱮ ᱵᱟᱭ ᱦᱤᱡᱩᱜ ᱠᱟᱱ ᱫᱚ᱾ ᱵᱟᱵᱟ, ᱦᱚᱧᱦᱟᱨᱤᱧ ᱦᱳ, ᱟᱹᱞᱤᱧ ᱫᱚᱞᱤᱧ ᱪᱟᱞᱟᱜ ᱠᱟᱱᱟ᱾ ᱦᱟᱯᱮ ᱡᱟᱶᱟᱭ᱾ ᱯᱟᱠᱟᱱᱟ ᱥᱤᱢ ᱵᱟᱨᱮ ᱛᱮᱜᱮ᱾ ᱟᱹᱞᱤᱧ ᱞᱤᱧ ᱵᱩᱡᱷᱟᱹᱣᱮᱫ ᱠᱟᱱ ᱜᱮᱭᱟ ᱟᱵᱮᱱᱟᱜ ᱠᱚᱥᱴᱚ᱾ ᱟᱹᱞᱤᱧ ᱜᱮ ᱟᱵᱮᱱ ᱨᱮᱱ ᱞᱟᱲᱫᱟ ᱵᱟᱲᱫᱟ ᱟᱭᱟᱝ ᱵᱤᱧ ᱦᱚᱧᱦᱟᱨᱤᱧ᱾ ᱟᱨ ᱱᱩᱭ ᱛᱟᱵᱮᱱ ᱯᱩᱲᱥᱤ᱾ ᱪᱩᱯ᱾ ᱟᱨ ᱡᱟᱶᱟᱭ, ᱛᱤᱠᱤᱭ ᱵᱮᱱ, ᱛᱟᱠᱟᱭ ᱵᱮᱱ, ᱵᱷᱟᱹᱡᱤᱭ ᱵᱮᱱ, ᱵᱷᱟᱡᱟᱭ ᱵᱮᱱ, ᱟᱨ ᱪᱟᱵᱟᱭ ᱵᱮᱱ᱾ ᱱᱤᱛ ᱛᱟᱵᱮᱱ ᱥᱤᱢ᱾ ᱪᱩᱯ, ᱪᱩᱯ᱾ ᱛᱚᱵᱮ ᱵᱮᱱ ᱢᱚᱡᱽ ᱛᱮ, ᱢᱚᱡᱽ ᱛᱮ᱾ ᱡᱟᱶᱟᱭ, ᱟᱵᱮᱱ ᱫᱚᱵᱮᱱ ᱫᱩᱲᱩᱵ ᱨᱚᱦᱚᱲ ᱠᱟᱱᱟ᱾ ᱱᱚᱜᱼᱚᱭ ᱞᱤᱧ ᱤᱫᱤᱭᱟᱵᱮᱱ ᱠᱟᱱᱟ᱾ ᱡᱟᱶᱟᱭ, ᱟᱹᱞᱤᱧ ᱴᱷᱮᱱ ᱛᱟᱦᱮᱱ ᱵᱷᱳᱨ ᱫᱚ ᱪᱮᱫ ᱦᱚᱸ ᱟᱞᱚᱵᱮᱱ ᱪᱤᱱᱛᱟᱹᱭᱟ, ᱫᱟᱠᱟ ᱟᱨ ᱩᱛᱩ ᱞᱟᱹᱜᱤᱫ ᱫᱚ ᱫᱤᱱᱟᱹᱢ ᱞᱤᱧ ᱮᱢᱟ ᱵᱮᱱᱟ᱾ ᱦᱚᱧᱦᱟᱨ ᱵᱮᱱ ᱦᱟᱲᱟᱢ ᱠᱟᱱᱟᱞᱤᱧ ᱛᱚ᱾ ᱡᱟᱶᱟᱭ ᱡᱩᱫᱤ ᱵᱟᱹᱞᱤᱧ ᱧᱮᱞᱮᱭᱟ, ᱛᱚᱵᱮ ᱪᱤᱞᱤ ᱞᱤᱧ ᱧᱮᱞᱮᱭᱟ? ᱪᱚᱢ᱾ ᱦᱮᱸᱫᱟᱭᱟ, ᱜᱚᱡ ᱠᱮᱫᱮᱭᱟᱹᱧ ᱥᱤᱢ ᱟᱨ ᱮᱢᱟᱫᱤᱧᱟ ᱵᱤᱞᱤ᱾ ᱦᱮᱸ ᱵᱟᱵᱟ ᱦᱚᱧᱦᱟᱨᱤᱧ, ᱜᱚᱡ ᱠᱮᱫᱮᱭᱟᱞᱤᱧ ᱥᱤᱢ ᱟᱨ ᱵᱮᱱ ᱮᱢᱟᱫ ᱞᱤᱧᱟ ᱵᱤᱞᱤ᱾ ᱢᱚᱱᱮ ᱠᱮᱫ ᱞᱤᱧᱟ ᱵᱮᱱ ᱪᱤᱞᱤ? ᱡᱟᱶᱟᱭ, ᱟᱵᱮᱱ ᱫᱚᱵᱮᱱ ᱵᱟᱰᱟᱭᱟ ᱵᱤᱞᱤ ᱫᱚ ᱪᱮᱫ ᱞᱟᱹᱜᱤᱫ ᱞᱤᱧ ᱮᱢ ᱠᱟᱜ ᱵᱮᱱᱟ? ᱵᱤᱞᱤ ᱵᱟᱝᱠᱷᱟᱱ ᱪᱮᱫ ᱞᱤᱧ ᱮᱢᱟ ᱵᱮᱱᱟ? ᱵᱟᱝᱟ, ᱵᱟᱝᱟ, ᱵᱤᱞᱤ ᱵᱟᱝᱠᱷᱟᱱ ᱪᱮᱫ ᱞᱤᱧ ᱮᱢᱟ ᱵᱮᱱᱟ? ᱟᱵᱮᱱ ᱦᱟᱸᱜ ᱦᱟᱱᱮ 4-5 ᱫᱤᱱ ᱵᱮᱱ ᱛᱟᱦᱮᱱᱟ᱾ ᱟᱵᱮᱱ ᱵᱮᱱ ᱵᱟᱲᱟᱭᱟ? ᱵᱟᱵᱮᱱ ᱵᱟᱲᱟᱭᱟ, ᱵᱟᱹᱞᱤᱧ ᱞᱟᱹᱭ ᱠᱟᱜ᱾ ᱟᱸᱡᱚᱢ ᱵᱮᱱ, ᱦᱟᱱᱮ ᱱᱟᱦᱟᱜ ᱢᱟᱨᱟᱝ ᱵᱟᱹᱭᱦᱟᱹᱲ ᱢᱮᱱᱟᱜ ᱜᱮᱭᱟ, ᱚᱱᱟ ᱞᱚᱥᱚᱫ ᱟᱨ ᱨᱚᱦᱚᱭ ᱵᱟᱲᱟᱛᱮ 4-5 ᱫᱤᱱ ᱫᱚ ᱞᱟᱜᱟᱜ ᱜᱮᱭᱟ᱾ ᱛᱟᱦᱚᱞᱮ ᱪᱮᱫ ᱞᱤᱧ ᱡᱚᱢ ᱦᱚᱪᱚ ᱵᱮᱱᱟ? ᱵᱟᱝᱟ, ᱵᱟᱝᱟ, ᱪᱮᱫ ᱞᱤᱧ ᱡᱚᱢ ᱦᱚᱪᱚ ᱵᱮᱱᱟ? ᱵᱤᱞᱤ ᱛᱤᱦᱤᱧ ᱞᱤᱧ ᱮᱢᱟᱜ ᱵᱮᱱᱟ, ᱜᱟᱯᱟ ᱫᱚ ᱠᱟᱴᱟ ᱞᱤᱧ ᱮᱢᱟ ᱵᱮᱱᱟ, ᱢᱮᱭᱟᱝ ᱫᱚ ᱰᱟᱴᱟ ᱞᱤᱧ ᱮᱢᱟ ᱵᱮᱱᱟ, ᱮᱸᱫᱽᱨᱟᱭ ᱫᱚ ᱵᱚᱦᱚᱜ ᱞᱤᱧ ᱮᱢᱟ ᱵᱮᱱᱟ, ᱞᱟᱡ ᱠᱚ, ᱯᱚᱪᱚᱱᱤ ᱠᱚ, ᱛᱚᱪᱚᱱᱤ ᱠᱚ, ᱡᱟ ᱠᱤᱪᱷᱩ ᱢᱮᱱᱟᱜᱼᱟ, ᱥᱟᱱᱟᱢ ᱟᱵᱮᱱᱟᱜ ᱜᱮᱛᱚ᱾ ᱡᱟᱶᱟᱭ, ᱟᱵᱮᱱ ᱫᱚ ᱤᱱᱟᱹ ᱫᱚ ᱪᱮᱫᱟᱜ ᱵᱮᱱ ᱦᱚᱨᱚᱵᱚᱨᱚᱜ ᱠᱟᱱᱟ? ᱟᱹᱞᱤᱧ ᱫᱚ ᱵᱟᱵᱟ ᱠᱟᱱᱟᱞᱤᱧ, ᱵᱟᱵᱟ᱾ ᱟᱹᱞᱤᱧ ᱫᱚ ᱥᱟᱱᱟᱢᱟᱜ ᱦᱤᱥᱟᱹᱵ ᱠᱤᱛᱟᱹᱵ ᱟᱹᱰᱤ ᱵᱷᱟᱹᱜᱤ ᱛᱮᱞᱤᱧ ᱵᱟᱲᱟᱭᱟ᱾ ᱚᱠᱟᱴᱟᱜ ᱵᱚᱦᱚᱜ, ᱚᱠᱟᱴᱟᱜ ᱠᱟᱴᱟ, ᱚᱠᱟᱴᱟᱜ ᱨᱟᱢᱟ, ᱚᱠᱟ ᱫᱤᱱ ᱞᱤᱧ ᱮᱢᱟ ᱵᱮᱱᱟ, ᱚᱱᱟ ᱫᱚ ᱟᱹᱞᱤᱧ ᱵᱷᱟᱹᱜᱤ ᱵᱮᱥ ᱛᱮᱞᱤᱧ ᱵᱟᱲᱟᱭᱟ᱾ ᱟᱵᱮᱱ ᱫᱚᱵᱮᱱ ᱢᱚᱱᱮ ᱠᱮᱜᱼᱟ ᱤᱱᱟᱹᱜ ᱡᱚᱞᱫᱤ ᱫᱚ ᱵᱟᱹᱞᱤᱧ ᱪᱟᱵᱟᱭᱟ ᱡᱟᱶᱟᱭ᱾ ᱡᱚᱢ ᱵᱮᱱ, ᱡᱚᱢ ᱵᱮᱱ, ᱡᱚᱢ ᱵᱮᱱ᱾ ᱪᱤᱠᱟᱹᱭ ᱵᱮᱱ ᱡᱟᱶᱟᱭ?